ᱥᱟᱱᱟᱢ ᱠᱚ ᱡᱚᱦᱟᱨ ᱜᱮ, ᱥᱟᱹᱜᱩᱱ ᱫᱟᱨᱟᱢ, ᱥᱟᱹᱜᱩᱱ ᱥᱮᱛᱟᱜ ᱱᱚᱣᱟ ᱵᱷᱤᱰᱤᱭᱳ ᱪᱮᱱᱮᱞ ᱛᱮ ᱛᱟᱵᱚ᱾ ᱦᱚᱞᱟ ᱫᱚ ᱛᱟᱵᱚ ᱵᱷᱤᱰᱤᱭᱳ ᱵᱟᱹᱧ ᱟᱯᱞᱳᱰ ᱞᱮᱫ ᱛᱟᱦᱮᱸᱫ, ᱵᱷᱤᱰᱤᱭᱳ ᱵᱮᱱᱟᱣ ᱜᱮ ᱵᱟᱹᱧ ᱵᱮᱱᱟᱣ ᱞᱮᱫ ᱛᱟᱦᱮᱸᱫ᱾ ᱟᱹᱰᱤ ᱫᱩᱠ ᱨᱮᱭᱟᱜ ᱠᱟᱛᱷᱟ ᱛᱟᱵᱚ ᱵᱚᱭᱦᱟ, ᱢᱤᱫᱴᱤᱡ ᱢᱟᱨᱟᱝ ᱟᱭᱳ ᱦᱚᱲᱮ ᱵᱚᱸᱜᱟᱭᱮᱱᱟ᱾ ᱚᱱᱟ ᱠᱚᱨᱮ ᱜᱮᱵᱚ ᱛᱟᱦᱮᱸᱭᱮᱱᱟ, ᱡᱟᱦᱟᱸ ᱤᱫᱤ ᱠᱟᱛᱮ ᱪᱮ ᱵᱷᱤᱰᱤᱭᱳ ᱠᱚ ᱵᱟᱵᱚ ᱵᱮᱱᱟᱣ ᱜᱚᱫ ᱫᱟᱲᱮᱭᱟᱜ ᱛᱟᱦᱮᱸᱫ᱾ ᱛᱚ ᱛᱮᱦᱮᱧ ᱫᱚ ᱵᱷᱤᱰᱤᱭᱳ ᱵᱚ ᱵᱮᱱᱟᱣᱟ ᱟᱨ ᱮᱦᱚᱵ ᱩᱛᱟᱹᱨ ᱟᱠᱟᱫᱼᱟ ᱵᱚ᱾ ᱛᱮᱦᱮᱧ ᱫᱚ ᱛᱟᱵᱚ ᱧᱩᱦᱩᱢ ᱢᱟᱦᱟ ᱠᱟᱱᱟ, ᱢᱮᱱᱫᱚ ᱥᱚᱱᱤᱵᱟᱨ ᱠᱟᱱᱟ᱾ ᱟᱨ ᱥᱮᱛᱟᱜ ᱯᱟᱭᱟᱨ ᱨᱮ ᱛᱟᱵᱚᱧ ᱩᱢ ᱯᱷᱟᱨᱪᱟᱹ ᱵᱟᱲᱟ ᱧᱚᱜ ᱜᱚᱫ ᱟᱠᱟᱱᱟ᱾ ᱟᱫᱚ ᱱᱚᱜᱼᱚ ᱱᱚᱣᱟ ᱠᱚ ᱯᱩᱸᱰ ᱜᱮ ᱧᱮᱞᱚᱜ ᱠᱟᱱᱟ᱾ ᱛᱮᱦᱮᱧ ᱫᱚᱧ ᱵᱷᱟᱹᱵᱤᱭᱮᱫᱼᱟ ᱱᱟᱦᱟᱜ ᱤᱧ ᱠᱷᱟᱨᱚᱜ ᱧᱚᱜᱚᱜᱼᱟ, ᱯᱷᱨᱮᱥ ᱵᱟᱲᱟ ᱧᱚᱜᱚᱜᱼᱟ ᱵᱚ᱾ ᱟᱨ ᱜᱟᱯᱟ ᱵᱟᱝᱟ ᱢᱮᱭᱟᱝ, ᱢᱮᱱᱫᱚ 27 ᱛᱟᱹᱨᱤᱠᱷ ᱱᱟᱦᱟᱜ ᱵᱚ ᱵᱟᱦᱟᱜ ᱠᱟᱱᱟ ᱪᱮ, ᱜᱟᱯᱟ ᱢᱟ ᱱᱟᱦᱟᱜ ᱥᱚᱢᱚᱭ ᱜᱮ ᱵᱟᱭ ᱧᱟᱢᱚᱜᱼᱟ᱾ ᱪᱤᱠᱟᱹᱛᱮ ᱜᱟᱯᱟ ᱦᱩᱭᱩᱜ ᱠᱟᱱᱟ ᱥᱤᱸᱜᱮ ᱢᱟᱦᱟ, ᱨᱚᱵᱤᱵᱟᱨ, ᱨᱚᱵᱤᱵᱟᱨ ᱜᱟᱯᱟ ᱫᱟᱞᱚᱵ ᱵᱟᱲᱟ ᱦᱩᱭᱩᱜᱼᱟ ᱱᱟᱦᱟᱜ᱾ ᱦᱟᱱᱮ ᱜᱚᱥᱬᱮ ᱠᱚ, ᱟᱨᱦᱚᱸ ᱡᱟᱦᱮᱨ ᱨᱮᱭᱟᱜ ᱚᱲᱟᱜ ᱠᱚ, ᱟᱨᱦᱚᱸ ᱚᱱᱠᱟᱜᱮ ᱵᱤᱡᱤ ᱠᱟᱹᱢᱤ ᱢᱮᱱᱟᱜᱼᱟ᱾ ᱨᱳᱵᱵᱟᱨ ᱫᱤᱱ ᱢᱟ ᱟᱵᱚ ᱵᱟᱹᱵᱩ ᱵᱚ ᱤᱫᱤᱭᱮᱭᱟ ᱱᱚᱵᱳᱫᱚᱭ ᱠᱳᱪᱤᱝ ᱠᱞᱟᱥ ᱛᱮ᱾ ᱟᱹᱰᱤ ᱵᱤᱡᱤ ᱢᱮᱱᱟᱜ ᱵᱚᱱᱟ ᱱᱟᱦᱟᱜ ᱜᱟᱯᱟ ᱫᱚ᱾ ᱚᱱᱟᱛᱮ ᱵᱷᱟᱹᱵᱤᱭᱮᱫᱼᱟ ᱛᱮᱦᱮᱧ ᱜᱮ ᱵᱚ ᱥᱟᱯᱷᱟ ᱥᱟᱹᱯᱷᱤ ᱵᱟᱲᱟ ᱧᱚᱜᱚᱜᱼᱟ, ᱯᱷᱩᱨᱪᱟᱹ ᱵᱟᱲᱟ ᱧᱚᱜᱚᱜᱼᱟ ᱵᱚ᱾ ᱧᱮᱞᱟᱵᱚ ᱵᱚᱦᱚᱜ ᱩᱵ ᱠᱚ ᱛᱤᱱᱟᱹᱜ ᱜᱟᱱ ᱢᱮᱱᱟᱜᱼᱟ ᱱᱟᱦᱟᱜ, ᱠᱚᱢ ᱫᱷᱟᱨᱟ ᱜᱮ ᱯᱟᱞᱮᱱ ᱵᱚᱦᱚᱜ ᱩᱵ ᱛᱮ ᱵᱟᱵᱚ ᱢᱩᱰᱨᱟᱹᱜᱼᱟ᱾ ᱮᱱᱠᱷᱟᱱ ᱱᱚᱣᱟ ᱫᱚᱵᱚ ᱯᱷᱨᱮᱥ ᱧᱚᱜᱚᱜᱼᱟ᱾ ᱱᱚᱣᱟ ᱯᱩᱸᱰ ᱜᱮ ᱧᱮᱞᱚᱜ ᱠᱟᱱᱟ᱾ ᱵᱚᱭᱚᱥ ᱠᱚᱦᱚᱸ ᱯᱟᱨᱚᱢ ᱤᱫᱤ ᱜᱚᱫ ᱱᱟ, ᱟᱨ ᱪᱮᱫ ᱮᱢ ᱢᱮᱱᱟ᱾ ᱴᱷᱤᱠ ᱜᱮᱭᱟ, ᱢᱟᱲᱟᱝ ᱥᱮᱫ ᱛᱟᱵᱚ ᱠᱚᱱᱴᱤᱱᱤᱭᱩ ᱛᱟᱦᱮᱸ ᱠᱚᱜ ᱯᱮ᱾ ᱟᱨ ᱫᱮᱞᱟ ᱵᱚ ᱪᱟᱞᱟᱜ ᱟᱵᱚ, ᱥᱮᱛᱟᱜ ᱨᱮ ᱪᱟᱭ ᱠᱚ ᱟᱹᱣᱨᱤ ᱵᱚ ᱧᱩᱭᱟ, ᱪᱟ ᱠᱚᱵᱚ ᱧᱩ ᱵᱟᱲᱟ ᱧᱚᱜᱟ ᱟᱨ ᱫᱚᱠᱟᱱ ᱥᱮᱫ ᱵᱚ ᱪᱟᱞᱟᱜᱼᱟ᱾ ᱟᱨ ᱛᱮᱦᱮᱧ ᱢᱟ ᱥᱠᱩᱞ ᱜᱤᱫᱽᱨᱟᱹ ᱠᱚᱢᱟ ᱥᱮᱛᱟᱜ ᱥᱠᱩᱞ ᱮᱱᱟ ᱠᱚ᱾ ᱫᱷᱤᱱᱟᱹᱝ 12ᱴᱟ ᱩᱛᱟᱹᱨ ᱱᱟᱦᱟᱜ ᱠᱞᱟᱥ ᱦᱩᱭᱩᱜᱼᱟ ᱛᱟᱵᱚ, ᱴᱤᱭᱩᱥᱚᱱ ᱠᱞᱟᱥ ᱫᱚ᱾ ᱱᱤᱛᱚᱝ ᱛᱤᱱᱟᱹᱜ ᱜᱟᱱ ᱜᱤᱫᱽᱨᱟᱹ ᱥᱠᱩᱞ ᱵᱟᱠᱚ ᱪᱟᱞᱟᱜ ᱠᱟᱱᱟ, ᱮᱴᱟᱜ ᱟᱹᱛᱩ ᱨᱮᱱ ᱜᱤᱫᱽᱨᱟᱹ ᱠᱚ ᱟᱹᱛᱩ ᱨᱮ ᱢᱮᱱᱟᱜ ᱠᱚᱣᱟ, ᱩᱱᱠᱩ ᱠᱚ ᱴᱤᱭᱩᱥᱚᱱ ᱠᱚ ᱦᱤᱡᱩᱜ ᱠᱟᱱᱟ ᱢᱤᱫ ᱵᱟᱨ ᱦᱚᱲ᱾ ᱩᱱᱠᱩ ᱜᱤᱫᱽᱨᱟᱹ ᱠᱚ ᱦᱮᱡ ᱟᱠᱟᱱ ᱠᱷᱟᱱ ᱩᱱᱠᱩ ᱠᱚ ᱯᱟᱲᱦᱟᱣ ᱵᱟᱲᱟ ᱦᱩᱭᱩᱜᱼᱟ ᱱᱟᱦᱟᱜ, ᱵᱟᱝᱠᱷᱟᱱ ᱫᱷᱤᱱᱟᱹᱝ 12ᱴᱟ ᱩᱛᱟᱹᱨ ᱴᱤᱭᱩᱥᱚᱱ ᱠᱞᱟᱥ ᱫᱚ᱾ ᱴᱷᱤᱠ ᱜᱮᱭᱟ, ᱱᱚᱜᱼᱚᱭ ᱛᱚᱨᱟ ᱛᱟᱵᱚ ᱫᱟᱠᱟ ᱚᱲᱟᱜ ᱟᱨ ᱵᱚ ᱧᱮᱞᱟ ᱪᱟᱭ ᱠᱚ ᱦᱩᱭ ᱟᱠᱟᱱᱟ ᱪᱮ ᱵᱟᱝᱟ, ᱵᱟᱝᱠᱷᱟᱱ ᱪᱚᱸᱫᱟ ᱦᱩᱭᱩᱜᱼᱟ ᱱᱤᱡᱮ ᱜᱮ᱾ ᱪᱟ ᱠᱚᱫᱚ ᱦᱩᱭ ᱟᱠᱟᱱᱟ ᱪᱮ ᱵᱟᱝᱟ? ᱦᱩᱭ ᱟᱠᱟᱱᱟ ᱪᱟ᱾ ᱟᱪᱪᱷᱟ, ᱴᱷᱤᱠ ᱜᱮᱭᱟ, ᱛᱚᱵᱮ ᱫᱟ ᱛᱟᱵᱚ ᱵᱚᱱ ᱧᱩ ᱧᱚᱜᱟ᱾ ᱦᱮᱸ, ᱞᱚᱞᱚ᱾ ᱟᱨ ᱡᱚᱲᱠᱷᱤᱭᱟᱹ ᱠᱚ ᱪᱮ ᱡᱚᱲᱚᱠᱷᱤᱭᱟᱹ ᱠᱚᱦᱚᱸ ᱡᱩᱫᱤ ᱦᱩᱭ ᱟᱠᱟᱱ ᱠᱷᱟᱱ ᱮᱢ ᱧᱚᱜᱚᱜ ᱢᱟ᱾ ᱦᱳᱭ᱾ ᱴᱷᱤᱠ ᱜᱮᱭᱟ ᱵᱚᱭᱦᱟ, ᱦᱟᱯᱮ ᱪᱟ ᱠᱚᱵᱚᱱ ᱧᱩ ᱵᱟᱲᱟ ᱧᱚᱜ ᱞᱮᱜᱮ, ᱟᱫᱚ ᱧᱮᱞᱟᱵᱚᱱ ᱦᱟᱸᱜ ᱢᱟᱲᱟᱝ ᱥᱮᱫ᱾ ᱱᱟᱥᱛᱟ ᱧᱚᱜᱚᱜᱼᱟ ᱱᱟᱦᱟᱜ ᱵᱚ, ᱡᱚᱲᱚᱠ ᱪᱟ ᱧᱚᱜᱟᱵᱚᱱ᱾ ᱟᱨ ᱱᱟᱛᱮ ᱨᱮ ᱪᱟᱭ ᱜᱚᱨᱚᱢᱚᱜ ᱠᱟᱱᱟ, ᱱᱟᱞᱤ ᱪᱟᱭ, ᱟᱨᱟᱜ ᱪᱟ, ᱜᱩᱲ ᱢᱮᱥᱟ ᱪᱟ ᱵᱚᱱ ᱧᱩᱭᱟ᱾ ᱪᱤᱱᱤ ᱢᱮᱥᱟ ᱟᱜᱼᱟ ᱯᱟᱪᱮ ᱛᱮᱦᱮᱧ ᱫᱚ? ᱪᱤᱱᱤᱧ ᱞᱟᱜᱟᱣ ᱠᱟᱜᱼᱟ᱾ ᱜᱩᱲ ᱦᱩᱱᱟᱹᱝ ᱯᱮ ᱞᱟᱜᱟᱣᱟᱜᱼᱟ᱾ ᱟᱪᱪᱷᱟ, ᱴᱷᱤᱠ ᱜᱮᱭᱟ, ᱛᱮᱦᱮᱧ ᱫᱚᱵᱚ ᱯᱟᱨᱚᱢᱟ ᱪᱤᱱᱤ ᱛᱮᱜᱮ᱾ ᱧᱩ ᱛᱚᱨᱟᱭ ᱦᱮᱡ ᱟᱠᱟᱱᱟ᱾ ᱯᱤᱴᱷᱟᱹ ᱥᱤᱵᱤᱞ ᱠᱟᱱᱟ? ᱯᱤᱴᱷᱟᱹ ᱥᱤᱵᱤᱞ ᱠᱟᱱᱟ ᱪᱮ ᱵᱟᱝᱟ? ᱦᱚᱸ, ᱯᱤᱴᱷᱟᱹ ᱞᱤᱧ ᱡᱚᱡᱚᱢ ᱠᱟᱱᱟ, ᱵᱤᱴᱤ ᱛᱟᱹᱞᱤᱧ᱾ ᱟᱨ ᱟᱲᱟᱜ ᱮ ᱟᱹᱜᱩ ᱟᱠᱟᱫᱼᱟ, ᱟᱲᱟᱜ ᱠᱚ ᱪᱟᱥ ᱞᱮᱫᱼᱟ ᱛᱚ, ᱟᱲᱟᱜ ᱟᱠᱚᱣᱟᱜ ᱜᱮ ᱪᱮ? ᱦᱳᱭ᱾ ᱚᱱᱮ ᱟᱹᱜᱩ ᱦᱚᱴᱚ ᱜᱚᱫ ᱟᱠᱟᱫᱼᱟᱭ, ᱱᱚᱜᱼᱚᱭ ᱛᱚᱨᱟ ᱵᱤᱴᱤ, ᱯᱮᱸᱭᱟᱡᱽ ᱟᱲᱟᱜ᱾ ᱟᱫᱚ ᱦᱮᱡ ᱮᱱᱟᱭ, ᱡᱚᱲᱠᱤᱭᱟᱹᱜ ᱠᱟᱱᱟᱞᱤᱧ᱾ ᱢᱟᱨᱟᱝ ᱵᱟᱥᱟ ᱨᱤᱱᱤᱡ ᱠᱟᱱᱟᱭ ᱱᱩᱭ ᱫᱚ ᱛᱟᱵᱚ, ᱵᱟᱹᱵᱩ ᱵᱟᱠᱷᱨᱟᱭᱤᱡ ᱜᱤᱫᱽᱨᱟᱹ᱾ ᱢᱟᱲᱟᱝᱟᱜ ᱢᱤᱫ ᱵᱟᱨ ᱵᱞᱚᱜ ᱠᱚᱨᱮ, ᱵᱷᱤᱰᱤᱭᱳ ᱠᱚᱨᱮ ᱱᱩᱭ ᱡᱟᱦᱟᱱᱟᱜ ᱧᱮᱞ ᱟᱠᱟᱫ ᱜᱮᱭᱟ ᱯᱮ᱾ ᱟᱢᱟᱜ ᱧᱩᱛᱩᱢ? ᱚ ᱦᱚᱸ, ᱢᱟ ᱞᱟᱹᱭ ᱢᱮ, ᱤᱧᱟᱹᱜ ᱧᱩᱛᱩᱢ ᱞᱟᱹᱭ ᱧᱚᱜ ᱟᱠᱚ ᱢᱮ᱾ ᱤᱧᱟᱹᱜ ᱧᱩᱛᱩᱢ ᱵᱟᱦᱟ ᱴᱩᱰᱩ᱾ ᱵᱟᱦᱟ ᱴᱩᱰᱩ᱾ ᱵᱟᱰᱟᱭ ᱠᱮᱜᱼᱟ ᱠᱚ, ᱵᱟᱰᱟᱭ ᱠᱮᱜᱼᱟ ᱠᱚ ᱵᱟᱦᱟ ᱴᱩᱰᱩ ᱜᱮ᱾ ᱦᱮᱸ᱾ ᱥᱤᱵᱤᱞ ᱠᱟᱱᱟ? ᱥᱤᱵᱤᱞ ᱠᱟᱱᱟ ᱪᱮ ᱵᱟᱝᱟ? ᱦᱮᱸ᱾ ᱡᱚᱢ ᱢᱮ ᱢᱟ᱾ ᱱᱤᱛᱚᱝ ᱵᱚ ᱦᱮᱡ ᱟᱠᱟᱱᱟ ᱟᱵᱚ ᱟᱹᱛᱩ ᱥᱠᱩᱞ᱾ ᱱᱚᱰᱮ ᱵᱟᱹᱵᱩᱭ ᱚᱞᱚᱜ ᱠᱟᱱᱟ ᱥᱚᱨᱠᱟᱨᱤ ᱥᱠᱩᱞ ᱨᱮᱜᱮ, ᱠᱞᱟᱥ 5 ᱨᱮ ᱚᱞᱚᱜ ᱠᱟᱱᱟᱭ ᱦᱩᱰᱤᱧᱤᱡ ᱵᱟᱹᱵᱩ ᱛᱟᱵᱚ᱾ ᱟᱫᱚ SMC committee ᱨᱮᱱ ᱢᱮᱢᱵᱚᱨ ᱢᱮᱱᱟᱜ ᱵᱚᱱᱟ ᱛᱚ, ᱢᱤᱴᱤᱝ ᱠᱚ ᱢᱮᱱᱟᱜᱼᱟ, ᱚᱱᱟᱛᱮ ᱦᱮᱡ ᱦᱩᱭ ᱟᱠᱟᱱᱟ᱾ ᱱᱚᱜᱼᱚᱭ ᱩᱞ ᱫᱟᱨᱮ ᱟᱠᱟᱱᱟ, ᱟᱹᱰᱤ ᱯᱚᱦᱚ ᱵᱟᱦᱟ ᱟᱠᱟᱱᱟ, ᱚᱱᱟᱧ ᱫᱮᱠᱷᱟᱣ ᱧᱚᱜ ᱟᱵᱚᱱ ᱠᱟᱱᱟ ᱛᱟᱵᱚ᱾ ᱟᱨ ᱱᱚᱣᱟ ᱫᱚ ᱯᱟᱹᱪᱨᱤ, ᱱᱚᱜᱼᱚᱭ ᱧᱮᱞ ᱯᱮ᱾ ᱱᱚᱛᱮ ᱨᱮ ᱥᱠᱩᱞ ᱠᱚ ᱛᱟᱵᱚ ᱧᱮᱞ ᱯᱮ, ᱜᱩᱢᱤᱫ ᱟᱹᱛᱩ ᱥᱠᱩᱞ, ᱠᱞᱟᱥ 5 ᱫᱷᱟᱹᱨᱤᱡ ᱢᱮᱱᱟᱜᱼᱟ᱾ ᱟᱨ ᱵᱟᱨᱭᱟ ᱜᱮ ᱢᱟᱥᱴᱟᱨ ᱢᱮᱱᱟᱜ ᱠᱤᱱᱟ, ᱟᱨ ᱤᱱᱠᱤᱱ ᱜᱮᱠᱤᱱ ᱯᱟᱲᱦᱟᱣᱮᱫ ᱠᱚᱣᱟ᱾ ᱱᱚᱛᱮᱨᱟ ᱢᱮᱱ ᱜᱮᱴ ᱫᱚ ᱥᱠᱩᱞ ᱨᱮᱭᱟᱜ ᱜᱚᱴᱟ ᱯᱟᱹᱪᱨᱤ ᱟᱠᱟᱱᱟ ᱱᱚᱜᱼᱚᱭ, ᱢᱮᱱᱠᱷᱟᱱ ᱚᱱᱟ ᱯᱟᱥᱴᱟ ᱱᱟᱥᱮᱱᱟᱜ ᱵᱟᱭ ᱯᱟᱹᱪᱨᱤ ᱟᱠᱟᱱᱟ᱾ ᱚᱱᱟ ᱯᱟᱥᱴᱟ ᱫᱚ ᱮᱴᱮᱫ ᱪᱟᱹᱞᱩ ᱟᱠᱟᱱᱟ᱾ ᱱᱚᱜᱼᱚᱭ ᱮᱴᱮᱫ ᱵᱟᱠᱷᱨᱟ ᱱᱚᱛᱮ ᱨᱮᱠᱚ ᱠᱟᱹᱢᱤ ᱠᱟᱱᱟ ᱟᱵᱚ ᱟᱹᱛᱩ ᱨᱮᱱ ᱜᱮ ᱵᱟᱨᱭᱟ ᱠᱚᱲᱟ ᱱᱩᱠᱤᱱ᱾ ᱦᱟᱱᱮ ᱡᱟᱦᱟᱸ ᱵᱟᱵᱚ ᱧᱮᱞᱮᱫᱼᱟ ᱫᱟᱨᱮ ᱠᱚ, ᱚᱱᱟ ᱫᱚ ᱛᱟᱵᱚ ᱜᱩᱢᱤᱫ ᱟᱹᱛᱩ ᱡᱟᱦᱮᱨ ᱠᱟᱱᱟ ᱟᱵᱚᱣᱟᱜ ᱟᱹᱛᱩ ᱥᱩᱨ ᱨᱮ, ᱚᱱᱟ ᱦᱟᱱᱟ ᱯᱟᱥᱴᱟ ᱨᱮ ᱟᱹᱛᱩ ᱢᱮᱱᱟᱜᱼᱟ᱾ ᱧᱮᱞ ᱫᱚ ᱥᱟᱺᱜᱤᱧ ᱜᱮ ᱧᱮᱞᱚᱜ ᱠᱟᱱᱟ, ᱮᱱᱠᱷᱟᱱ ᱟᱹᱰᱤ ᱫᱚ ᱵᱟᱭ ᱥᱟᱺᱜᱤᱧᱟ, ᱥᱩᱨ ᱜᱮᱭᱟ᱾ 100 ᱢᱤᱴᱟᱨ ᱜᱟᱱ ᱥᱟᱺᱜᱤᱧ ᱦᱚᱸ ᱦᱩᱭ ᱜᱚᱫᱚᱜᱼᱟ᱾ ᱤᱱᱟᱹᱜ ᱡᱷᱟᱹᱞ ᱨᱮᱜᱮ ᱢᱮᱱᱟᱜᱼᱟ ᱡᱟᱦᱮᱨ ᱫᱚ, ᱟᱨ ᱤᱱᱟᱹ ᱥᱟᱦᱟ ᱨᱮᱫᱚ ᱟᱹᱛᱩ᱾ ᱟᱨ ᱱᱚᱜᱼᱚᱭ ᱛᱚᱨᱟ ᱥᱠᱩᱞ᱾ ᱟᱹᱣᱨᱤ ᱠᱚ ᱦᱮᱡ ᱵᱟᱲᱟᱜᱼᱟ ᱢᱮᱢᱵᱚᱨ ᱠᱚ, ᱦᱟᱯᱮ ᱟᱵᱚ ᱜᱮ ᱢᱟᱲᱟᱝ ᱨᱮᱵᱚ ᱦᱮᱡ ᱟᱠᱟᱱᱟ᱾ ᱵᱟᱨ ᱯᱮ ᱦᱚᱲ ᱠᱚ ᱦᱮᱡ ᱟᱠᱟᱱᱟ ᱱᱟᱦᱟᱜ, ᱢᱤᱴᱤᱝ ᱦᱩᱭᱩᱜᱼᱟ ᱟᱨ ᱵᱚ ᱨᱩᱣᱟᱹᱲᱟ᱾ ᱱᱚᱣᱟ ᱫᱚ ᱵᱚᱭᱦᱟ ᱡᱟᱦᱟᱸ ᱫᱟᱨᱮ ᱠᱚᱵᱚ ᱧᱮᱞᱮᱫᱼᱟ, ᱱᱚᱣᱟ ᱫᱚ ᱟᱞᱮ ᱟᱹᱛᱩ ᱜᱟᱰᱟ ᱟᱲᱮ ᱠᱟᱱᱟ᱾ ᱟᱨ ᱱᱚᱜᱼᱚᱭ ᱛᱚᱨᱟ ᱱᱚᱜᱼᱚᱭ ᱱᱚᱝᱠᱟ᱾ ᱟᱨ ᱱᱚᱜᱼᱚᱭ ᱟᱲᱮ ᱠᱚᱨᱮ ᱫᱚ ᱥᱟᱹᱣᱲᱤ ᱟᱹᱰᱤ ᱯᱚᱦᱚ ᱫᱟᱨᱮ ᱟᱠᱟᱱᱟ, ᱱᱚᱜᱼᱚᱭ ᱵᱟᱹᱫᱽ ᱠᱚ᱾ ᱟᱫᱚ ᱟᱵᱚ ᱛᱚ ᱱᱤᱛᱚᱝ ᱢᱮᱱᱟᱜ ᱵᱚᱱᱟ ᱟᱵᱚ ᱱᱚᱜᱼᱚᱭ ᱵᱟᱹᱫᱽ ᱟᱲᱮ ᱨᱮ᱾ ᱱᱚᱛᱮ ᱨᱮ ᱪᱷᱩᱴᱟᱹᱣ ᱟᱠᱟᱱᱟᱭ ᱛᱟᱵᱚ ᱟᱵᱚᱭᱤᱡ ᱢᱤᱫᱴᱤᱡ ᱵᱟᱹᱵᱩ ᱜᱤᱫᱽᱨᱟᱹ, ᱥᱟᱹᱣᱲᱤ ᱤᱨ ᱠᱟᱱᱟᱭ᱾ ᱟᱨ ᱱᱟᱦᱟ ᱯᱟᱥᱴᱟ ᱨᱮᱦᱚᱸ ᱤᱧ ᱯᱟᱹᱪᱷᱞᱟᱹ ᱨᱮᱦᱚᱸ ᱢᱮᱱᱟᱭᱟ ᱟᱨ ᱢᱤᱫᱴᱤᱡ ᱠᱚᱲᱟ ᱛᱟᱵᱚ᱾ ᱥᱟᱹᱣᱲᱤ ᱫᱚ ᱱᱚᱣᱟ ᱠᱷᱟᱹᱛᱤᱨ ᱞᱮ ᱤᱨ ᱞᱮᱜᱼᱟ ᱡᱮ ᱜᱟᱯᱟ ᱵᱟᱝᱟ ᱢᱮᱭᱟᱝ ᱦᱩᱭᱩᱜ ᱠᱟᱱᱟ ᱛᱟᱵᱚ ᱟᱵᱚᱣᱟᱜ ᱵᱟᱦᱟ ᱯᱟᱨᱟᱵᱽ ᱢᱟᱱᱟᱣ, ᱢᱮᱱᱫᱚ ᱥᱳᱢᱵᱟᱨ 27 ᱛᱟᱹᱨᱤᱠᱷ᱾ ᱛᱮᱦᱮᱧ ᱫᱚ ᱧᱩᱦᱩᱢ ᱢᱟᱦᱟ ᱠᱟᱱᱟ, ᱥᱳᱢᱵᱟᱨ ᱠᱟᱱᱟ᱾ ᱟᱫᱚ ᱜᱟᱯᱟ ᱱᱟᱦᱟᱜ ᱜᱚᱥᱟᱬᱮ ᱥᱟᱹᱲᱤᱢ ᱠᱚ ᱫᱟᱞᱚᱵᱚᱜᱼᱟ, ᱡᱟᱦᱮᱨ ᱥᱟᱹᱲᱤᱢ ᱠᱚ ᱫᱟᱞᱚᱵᱚᱜᱼᱟ᱾ ᱚᱱᱟ ᱵᱟᱠᱷᱨᱟ ᱥᱟᱹᱣᱲᱤ ᱞᱮ ᱤᱨᱮᱜᱼᱟ, ᱥᱟᱹᱣᱲᱤ ᱛᱮᱜᱮ ᱵᱚ ᱫᱟᱞᱚᱵᱟᱞᱮ ᱢᱮᱱᱮᱜᱼᱟ᱾ ᱴᱷᱤᱠ ᱜᱮᱭᱟ, ᱦᱟᱯᱮ ᱪᱷᱩᱴᱟᱹᱣ ᱦᱩᱭ ᱟᱠᱟᱱᱟ᱾ ᱤᱨᱚᱜ ᱠᱟᱱᱟᱞᱮ᱾ ᱤᱨ ᱦᱩᱭ ᱞᱮᱠᱷᱟᱱ ᱦᱟᱸᱜ ᱛᱤᱱᱟᱹᱜ ᱤᱨ ᱦᱩᱭᱮᱱᱟ, ᱛᱤᱱᱟᱹᱜ ᱞᱮ ᱤᱨ ᱠᱮᱜᱼᱟ ᱱᱟᱦᱟᱜ ᱫᱮᱠᱷᱟᱣ ᱯᱮᱭᱟ ᱵᱚ ᱛᱟᱵᱚ᱾ ᱱᱚᱝᱠᱟ ᱜᱮ ᱵᱷᱤᱰᱤᱭᱳ ᱨᱮ ᱠᱚᱱᱴᱤᱱᱤᱭᱩ ᱛᱟᱦᱮᱸ ᱠᱚᱜ ᱯᱮ᱾ ᱱᱮᱜᱼᱮ ᱱᱤᱱᱟᱹᱜ ᱞᱮ ᱤᱨ ᱟᱠᱟᱜᱼᱟ ᱟᱨ ᱥᱟᱭᱠᱮᱞ ᱨᱮ ᱵᱷᱟᱹᱨᱤ ᱴᱷᱤᱠ ᱩᱛᱟᱹᱨ ᱜᱚᱫ ᱟᱠᱟᱜᱼᱟ ᱥᱟᱹᱣᱲᱤ ᱛᱟᱵᱚ᱾ ᱫᱮᱞᱟ ᱵᱚ ᱱᱤᱛᱚᱜ ᱫᱚ ᱚᱲᱟᱜ ᱵᱚ ᱪᱟᱞᱟᱣ ᱞᱮᱱ ᱜᱮ᱾ ᱫᱟᱠᱟ ᱵᱚ ᱡᱚᱢ ᱞᱟᱹᱜᱤᱫ ᱟᱹᱭᱩᱵ ᱫᱟᱠᱟ᱾ ᱵᱟᱹᱵᱩ ᱵᱟᱠᱷᱨᱟ ᱠᱚ ᱞᱩ ᱟᱠᱟᱫᱼᱟ, ᱚᱱᱟᱛᱮ ᱨᱮ ᱩᱛᱩ ᱠᱚᱠᱚ ᱩᱨᱜᱩᱢ ᱧᱚᱜᱮᱜᱼᱟ᱾ ᱪᱮᱨᱮ ᱯᱮᱴᱮ ᱥᱟᱰᱮ ᱠᱟᱱᱟ᱾ ᱱᱚᱛᱮ ᱫᱟᱹᱞ ᱩᱛᱩ, ᱱᱚᱛᱮ ᱵᱷᱟᱡᱟ ᱩᱛᱩ᱾ ᱟᱨ ᱱᱚᱛᱮ ᱨᱮ ᱵᱟᱹᱵᱩ ᱨᱮᱰᱤ ᱟᱠᱟᱱᱟ, ᱫᱩᱲᱩᱵ ᱟᱠᱟᱱᱟᱭ ᱫᱟᱠᱟ ᱡᱚᱢ᱾ ᱵᱟᱹᱵᱩ ᱨᱮᱰᱤ ᱫᱟᱠᱟ ᱡᱚᱢ? ᱦᱳᱭ᱾ ᱦᱳᱭ᱾ ᱢᱟ ᱞᱚᱜᱚᱱ ᱫᱷᱟᱨᱟ ᱞᱩ ᱜᱚᱫ ᱟᱭ ᱢᱮ ᱵᱟᱹᱵᱩ᱾ ᱟᱯᱮ ᱠᱩᱨᱩᱢᱩᱴᱩ, ᱱᱤᱛᱚᱝ ᱫᱚ ᱵᱟᱹᱵᱩ ᱦᱚᱸᱭ ᱪᱷᱩᱴᱟᱹᱣ ᱟᱠᱟᱱᱟ, ᱡᱚᱢ ᱪᱟᱵᱟ ᱦᱩᱭ ᱜᱚᱫᱮᱜ ᱟᱢ ᱵᱟᱹᱵᱩ? ᱦᱳᱭ᱾ ᱟᱨ ᱱᱚᱛᱮ ᱫᱚ ᱱᱤᱛ ᱜᱮ ᱛᱟᱞᱮ ᱮᱦᱚᱵ ᱜᱚᱫᱮᱜᱼᱟᱭ᱾ ᱟᱨ ᱤᱧ ᱦᱚᱸ ᱟᱫᱷᱟ ᱵᱟᱨᱟᱵᱟᱨᱤ ᱜᱚᱫ ᱟᱠᱟᱫ ᱟᱹᱧ᱾ ᱴᱷᱤᱠ ᱜᱮ, ᱡᱚᱢ ᱞᱮᱜᱮ ᱵᱚ, ᱤᱱᱟᱹ ᱛᱟᱭᱚᱢ ᱱᱟᱦᱟᱜ ᱵᱚᱱ ᱧᱮᱯᱮᱞ ᱧᱟᱯᱟᱢᱟ᱾ ᱫᱟᱠᱟ ᱠᱚᱫᱚ ᱵᱚ ᱡᱚᱢ ᱵᱟᱲᱟ ᱦᱩᱭ ᱜᱚᱫ ᱠᱮᱜᱼᱟ ᱟᱨ ᱱᱤᱛᱚᱝ ᱫᱚ ᱜᱤᱛᱤᱡ ᱚᱲᱟᱜ ᱛᱮᱵᱚ ᱦᱮᱡ ᱟᱠᱟᱱᱟ ᱡᱚᱛᱚ ᱦᱚᱲ᱾ ᱟᱫᱚ ᱱᱤᱛᱚᱝ ᱫᱚ ᱤᱧ ᱫᱚᱧ ᱥᱮᱱ ᱧᱚᱜᱚᱜᱼᱟ ᱛᱟᱵᱚ ᱵᱟᱦᱟ ᱮᱱᱮᱡ ᱵᱟᱠᱷᱨᱟ, ᱨᱤᱦᱟᱨᱥᱮᱞ ᱵᱟᱲᱟ ᱧᱚᱜᱟ ᱵᱚ᱾ ᱟᱹᱛᱩ ᱡᱚᱛᱚ ᱦᱚᱲ ᱠᱚ ᱦᱤᱡᱩᱜᱼᱟ, ᱱᱟᱭᱠᱮ ᱚᱲᱟᱜ ᱛᱮ ᱥᱮᱱᱚᱜ ᱠᱟᱱᱟ, ᱥᱮᱱᱚᱜ ᱟᱵᱚ᱾ ᱦᱚᱲ ᱠᱚᱫᱚ ᱢᱟᱲᱟᱝ ᱨᱮᱠᱚ ᱥᱮᱱ ᱵᱟᱲᱟ ᱟᱠᱟᱱᱟ, ᱤᱧ ᱜᱤᱧ ᱛᱟᱭᱚᱢ ᱜᱚᱫ ᱟᱠᱟᱱᱟ᱾ ᱟᱨ ᱫᱮᱞᱟ ᱵᱚ ᱪᱟᱞᱟᱜ ᱟᱵᱚ, ᱚᱸᱰᱮ ᱦᱚᱸ ᱡᱩᱫᱤ ᱞᱟᱭᱤᱴ ᱠᱚ ᱱᱟᱦᱟᱜ ᱴᱷᱤᱠ ᱜᱮ ᱠᱷᱟᱱ ᱦᱟᱸᱜ, ᱚᱸᱰᱮ ᱦᱚᱸ ᱱᱟᱦᱟᱜ ᱵᱚ, ᱚᱸᱰᱮᱱᱟᱜ ᱵᱷᱤᱰᱤᱭᱳ ᱦᱚᱸᱵᱚ ᱨᱟᱠᱟᱵᱟ ᱱᱟᱦᱟᱜ, ᱚᱠᱟ ᱞᱮᱠᱟ ᱠᱚ ᱨᱤᱦᱟᱨᱥᱮᱞᱮᱜᱼᱟ ᱜᱳᱢᱤᱫ ᱟᱹᱛᱩ ᱨᱮ᱾ ᱢᱟᱱᱮ ᱢᱮᱭᱟᱝ ᱱᱟᱦᱟᱜ ᱵᱟᱦᱟ ᱯᱟᱨᱟᱵᱽ ᱦᱩᱭᱩᱜᱼᱟ ᱛᱚ, ᱮᱱᱠᱷᱟᱱ ᱚᱱᱟ ᱵᱟᱠᱷᱨᱟ ᱵᱟᱨᱥᱤᱧ ᱯᱮ ᱫᱤᱱ ᱵᱟᱦᱟ ᱮᱱᱮᱡ ᱥᱮᱨᱮᱧ, ᱮᱱᱮᱡ ᱫᱚ ᱱᱮᱛᱟᱨ ᱫᱚ ᱵᱟᱝ ᱨᱤᱦᱟᱨᱥᱮᱞᱚᱜ ᱠᱟᱱᱟ, ᱥᱮᱨᱮᱧ ᱠᱚ ᱨᱤᱦᱟᱨᱥᱮᱞ ᱵᱟᱲᱟᱜᱼᱟ᱾ ᱛᱚ ᱫᱮᱞᱟ ᱵᱚ ᱚᱸᱰᱮ ᱜᱮᱵᱚ ᱥᱮᱱ ᱞᱮᱱ ᱜᱮ, ᱚᱠᱟ ᱞᱮᱠᱟ ᱦᱩᱭᱩᱜ ᱠᱟᱱᱟ ᱵᱚ ᱧᱮᱞ ᱟᱹᱜᱩ ᱞᱮᱜᱮ᱾